ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱧᱮᱞᱤᱧ ᱠᱟᱱᱟ ᱯᱮ, ᱚᱲᱟᱜ ᱨᱮ ᱢᱤᱱᱟᱹᱧᱟ, ᱦᱚᱞᱟᱧ ᱦᱮᱡ ᱟᱠᱟᱱᱟ᱾ ᱫᱮᱱ ᱛᱮᱦᱮᱧ ᱥᱮᱛᱟᱜ ᱨᱮ ᱵᱮᱨᱮᱫ ᱠᱟᱛᱮᱧ ᱧᱮᱞᱮᱫ ᱠᱚᱣᱟ ᱡᱚᱛᱚ ᱦᱚᱲ ᱨᱩᱴᱤ ᱠᱚ ᱫᱷᱩᱨᱟᱹᱣ ᱠᱟᱱᱟ ᱠᱚ᱾ ᱟᱨ ᱱᱚᱣᱟ ᱫᱚ ᱢᱤᱫᱴᱮᱱ ᱱᱟᱣᱟ ᱥᱤᱥᱴᱮᱢ ᱡᱮ ᱥᱮᱛᱟᱜ ᱵᱮᱲᱟ ᱨᱩᱴᱤ ᱠᱚ ᱡᱚᱢ ᱵᱟᱲᱟ ᱠᱟᱛᱮ ᱫᱟᱠᱟ ᱫᱚ ᱛᱤᱨᱮ ᱪᱚᱝ, ᱢᱟᱱᱮ ᱛᱤᱨᱮ ᱪᱚᱞᱮ ᱡᱚᱢᱟ, ᱚᱱᱟ ᱨᱮᱱᱟᱜ ᱠᱳᱱᱳ ᱜᱮᱨᱮᱱᱴᱤ ᱵᱟᱹᱱᱩᱜᱼᱟ, ᱢᱟᱱᱮ ᱤᱥᱤᱱ ᱜᱮ ᱵᱟᱞᱮ ᱤᱥᱤᱱᱟ ᱥᱮ ᱟᱨᱠᱤ᱾ ᱛᱚ ᱨᱩᱴᱤ ᱠᱚ ᱡᱚᱢ ᱵᱟᱲᱟ ᱠᱟᱛᱮ ᱤᱧ ᱫᱚ ᱵᱳᱞᱯᱩᱨ ᱠᱷᱚᱱ ᱡᱟᱦᱟᱸ ᱡᱤᱱᱤᱥ ᱠᱚᱧ ᱟᱹᱜᱩ ᱞᱮᱫᱟ, ᱚᱱᱟ ᱡᱤᱱᱤᱥ ᱠᱚᱜᱮ ᱦᱚᱯᱚᱱ ᱛᱟᱠᱚ ᱢᱟ ᱛᱟᱠᱚᱧ ᱩᱫᱩᱜ ᱵᱟᱲᱟ ᱟᱠᱚ ᱠᱟᱹᱱᱟᱹᱧ᱾ ᱮᱠᱪᱩᱭᱮᱞᱤ ᱦᱚᱯᱚᱱ ᱮᱨᱟ ᱫᱚ ᱧᱮᱞ ᱠᱟᱛᱮ ᱠᱷᱩᱵᱮᱭ ᱠᱩᱥᱤ ᱠᱟᱱ ᱛᱟᱦᱮᱸᱫ ᱱᱚᱣᱟ ᱴᱟᱹᱴᱤᱭᱟᱹ ᱟᱨ ᱵᱚᱠᱟᱜ ᱧᱮᱞ ᱠᱟᱛᱮ᱾ ᱮᱠᱪᱩᱭᱮᱞᱤ ᱦᱚᱯᱚᱱ ᱮᱨᱟ ᱫᱚ ᱠᱷᱩᱵ ᱮᱠᱴᱟ ᱯᱚᱭᱥᱟ ᱠᱚᱫᱚ ᱵᱟᱭ ᱢᱮᱴᱟᱨᱟᱜ ᱜᱮᱭᱟ, ᱠᱤᱱᱛᱩ ᱢᱟ ᱫᱚ ᱡᱚᱠᱷᱚᱱᱤᱧ ᱩᱫᱩᱜ ᱟᱭ ᱠᱟᱱᱟ, ᱢᱟ ᱫᱚ ᱟᱫᱚᱭ ᱢᱤᱛᱟᱹᱧ ᱠᱟᱱᱟ ᱡᱮ ᱯᱚᱭᱥᱟ ᱛᱤᱱᱟᱹᱜ ᱠᱚ ᱦᱟᱛᱟᱣ ᱠᱟᱫᱟ ᱠᱚ᱾ ᱤᱧ ᱞᱟᱹᱭᱟᱭ ᱠᱟᱱᱟ ᱡᱮ ᱫᱚᱢᱮ ᱫᱚ ᱫᱟᱢ ᱵᱟᱝ ᱠᱟᱱᱟ, ᱳᱭ ᱪᱮᱫ ᱠᱚ ᱞᱟᱹᱭᱟ, 10 ᱴᱟᱠᱟ ᱯᱤᱥ ᱠᱟᱛᱮ, 10 ᱴᱟᱠᱟ ᱥᱮ 15 ᱴᱟᱠᱟ ᱠᱟᱛᱮ ᱯᱤᱥ ᱠᱤᱨᱤᱧ ᱞᱤᱫᱟᱹᱧ ᱵᱮᱥ᱾ ᱛᱚ ᱧᱮᱞ ᱵᱟᱲᱟ ᱠᱟᱛᱮ ᱢᱟ ᱦᱚᱸ ᱠᱩᱥᱤ ᱫᱚᱭ ᱠᱩᱥᱤᱭᱮᱱ ᱜᱮᱭᱟ, ᱠᱤᱱᱛᱩ ᱞᱟᱹᱭᱫᱟ ᱴᱟᱹᱴᱤᱭᱟᱹ ᱠᱚ ᱢᱮᱱᱟᱜ ᱛᱟᱵᱚᱱᱟ, ᱟᱨᱚ ᱪᱮᱫ ᱮᱢ ᱦᱟᱛᱟᱣ ᱮᱫᱟ? ᱛᱚ ᱫᱮᱱ ᱦᱚᱯᱚᱱ ᱴᱟ ᱞᱟᱹᱜᱤᱫ ᱡᱟᱢᱟᱧ ᱟᱹᱜᱩ ᱞᱮᱫᱟ, ᱠᱩᱨᱛᱟᱧ ᱟᱹᱜᱩ ᱞᱮᱫᱟ ᱵᱳᱞᱯᱩᱨ ᱠᱷᱚᱱ᱾ ᱛᱚ ᱚᱱᱟ ᱦᱚᱯᱚᱱ ᱴᱟᱧ ᱮᱢᱟᱣᱟᱭ ᱠᱟᱱᱟ᱾ ᱦᱚᱯᱚᱱ ᱴᱟ ᱫᱚ ᱢᱟᱭ ᱢᱮᱛᱟᱭ ᱠᱟᱱ ᱛᱟᱦᱮᱸᱫ ᱡᱮ ᱟᱯᱮ ᱞᱟᱹᱜᱤᱫ ᱫᱚ ᱠᱤᱨᱤᱧ ᱠᱮᱫᱟ, ᱤᱧ ᱞᱟᱹᱜᱤᱫ ᱫᱚ ᱪᱮᱫ ᱦᱚᱸ ᱵᱟᱭ ᱠᱤᱨᱤᱧ ᱞᱮᱫᱟ᱾ ᱢᱟᱱᱮ ᱚᱱᱟ ᱢᱚᱱᱮ ᱦᱩᱭ ᱞᱮᱱ ᱛᱤᱧᱟᱹ, ᱛᱚ ᱚᱱᱟ ᱦᱚᱛᱮᱡ ᱛᱮ ᱤᱧ ᱦᱚᱸ ᱞᱟᱹᱭᱫᱟᱹᱧ ᱦᱚᱯᱚᱱ ᱴᱟ ᱦᱚᱸ ᱢᱤᱫᱴᱮᱱ ᱠᱩᱨᱛᱟᱧ ᱠᱤᱨᱤᱧ ᱤᱫᱤ ᱛᱚᱨᱟ ᱟᱭᱟ᱾ ᱛᱚ ᱚᱱᱟ ᱦᱚᱛᱮᱡ ᱛᱮ ᱠᱩᱨᱛᱟᱧ ᱠᱤᱨᱤᱧ ᱟᱫᱮ ᱛᱟᱦᱮᱸᱫ ᱤᱧ, ᱟᱨ ᱚᱱᱟᱜᱮ ᱦᱮᱡ ᱠᱟᱛᱮ ᱤᱧ ᱮᱢᱟᱭ ᱠᱟᱱᱟ᱾ ᱟᱨ ᱦᱚᱯᱚᱱ ᱴᱟ ᱫᱚ ᱡᱮᱦᱮᱛᱩ ᱥᱟᱯᱷᱟ ᱦᱚᱲ ᱟᱨ ᱱᱚᱣᱟ ᱵᱞᱩ ᱠᱟᱞᱟᱨ ᱢᱟᱱᱮ ᱡᱟᱢᱟ ᱛᱮᱫᱚ ᱟᱹᱰᱤ ᱪᱮᱦᱨᱟ ᱧᱮᱞᱚᱜᱼᱟ, ᱛᱚ ᱚᱱᱟ ᱦᱚᱛᱮᱡ ᱛᱮ ᱚᱱᱟ ᱵᱞᱩᱣᱟᱜ ᱜᱤᱧ ᱠᱤᱨᱤᱧ ᱟᱫᱮ ᱛᱟᱦᱮᱸᱫ ᱤᱧ᱾ ᱟᱨ ᱦᱮᱡ ᱠᱟᱛᱮ ᱦᱚᱯᱚᱱ ᱴᱟ ᱫᱚ ᱫᱚᱢᱮᱭ ᱠᱩᱥᱤ ᱞᱮᱱᱟ᱾ ᱯᱳᱭᱞᱳ ᱫᱚᱭ ᱞᱟᱹᱭᱮᱫ ᱛᱟᱦᱮᱸᱫ ᱡᱮ ᱠᱷᱟᱴᱚᱜᱼᱟ, ᱛᱟᱨᱯᱚᱨ ᱟᱫᱚᱭ ᱞᱟᱹᱭᱫᱟ ᱵᱟᱝ, ᱴᱷᱤᱠ ᱜᱮᱭᱟ᱾ ᱫᱮᱱ ᱛᱟᱨᱯᱚᱨ ᱢᱟ ᱞᱟᱹᱜᱤᱫ ᱵᱟᱨᱭᱟ ᱵᱮᱜᱽ ᱤᱧ ᱟᱹᱜᱩ ᱞᱮᱫᱟ, ᱛᱚ ᱚᱱᱟ ᱵᱮᱜᱽ ᱜᱮ ᱢᱟᱧ ᱮᱢᱟ ᱫᱮᱭᱟ᱾ ᱚᱱᱟ ᱱᱤᱞ ᱠᱟᱞᱟᱨ ᱵᱮᱜᱽ ᱫᱚ ᱢᱟ ᱫᱚᱢᱮ ᱠᱩᱥᱤ ᱠᱟᱫᱟᱭ, ᱟᱨ ᱚᱱᱟ ᱥᱟᱫᱟᱜ ᱫᱚ ᱩᱱᱟᱹᱜ ᱫᱚ ᱵᱟᱭ ᱠᱩᱥᱤᱭᱟᱜ ᱠᱟᱱᱟ, ᱞᱟᱹᱭᱫᱟ ᱱᱚᱣᱟ ᱫᱚ ᱥᱟᱯᱷᱟ ᱵᱟᱲᱟ ᱠᱚᱥᱴᱚ ᱜᱮᱭᱟ, ᱟᱨ ᱱᱚᱣᱟᱴᱟᱜ ᱫᱚ ᱩᱱᱟᱹᱜ ᱫᱚ ᱥᱟᱯᱷᱟ ᱵᱟᱲᱟ ᱵᱟᱝ ᱠᱚᱥᱴᱚᱣᱟ᱾ ᱛᱚ ᱱᱚᱣᱟ ᱱᱤᱞ ᱵᱮᱜᱽ ᱜᱮ ᱠᱩᱥᱤ ᱠᱟᱫᱟᱭ, ᱦᱟᱱᱟᱴᱟᱜ ᱫᱚ ᱩᱱᱟᱹᱜ ᱵᱟᱭ ᱠᱩᱥᱤ ᱠᱟᱫᱟ᱾ ᱟᱨ ᱤᱧ ᱫᱚ ᱱᱚᱝᱠᱟ ᱢᱚᱱᱮ ᱠᱟᱛᱮᱧ ᱦᱟᱛᱟᱣ ᱞᱮᱫᱟ ᱡᱮ ᱡᱟᱦᱟᱸ ᱛᱤᱥ ᱡᱟᱦᱟᱸ ᱥᱮᱫ ᱪᱟᱞᱟᱜ ᱰᱷᱮᱨ ᱡᱤᱱᱤᱥ ᱥᱟᱦᱚᱵᱼᱟ ᱚᱱᱟ ᱢᱟᱨᱟᱝ ᱵᱮᱜᱽ ᱨᱮᱫᱚ, ᱟᱨ ᱱᱚᱣᱟ ᱵᱮᱜᱽ ᱨᱮᱫᱚ ᱩᱱᱟᱹᱜ ᱠᱤᱪᱷᱩ ᱫᱚ ᱵᱟᱝ ᱥᱟᱦᱚᱵᱼᱟ ᱱᱤᱞᱟᱜ ᱨᱮᱫᱚ᱾ ᱛᱚ ᱡᱟᱠ ᱜᱮ, ᱛᱚᱵᱩᱣᱳ ᱠᱩᱥᱤᱭᱟᱫᱟᱭ, ᱵᱟᱹᱵᱩ ᱦᱚᱸ ᱫᱚᱢᱮ ᱠᱩᱥᱤ ᱠᱟᱫᱟᱭ᱾ ᱩᱱᱤ ᱞᱟᱹᱭᱫᱟᱭ ᱡᱮ ᱤᱧ ᱦᱟᱸᱜ ᱤᱧ ᱜᱚᱜᱟᱹᱧ, ᱤᱧᱤᱧ ᱜᱚᱜᱟ᱾ ᱫᱮᱱ ᱢᱟᱭ ᱢᱤᱛᱟᱹᱧ ᱠᱟᱱᱟ, ᱫᱚᱢᱮ ᱯᱚᱭᱥᱟᱢ ᱠᱷᱚᱨᱪᱟᱭᱮᱫᱟ, ᱱᱚᱣᱟ ᱠᱚᱫᱚ ᱚᱠᱟ ᱠᱷᱚᱱᱮᱢ ᱦᱟᱛᱟᱣ ᱠᱟᱫᱟ, ᱯᱚᱭᱥᱟ ᱚᱠᱟᱨᱮᱢ ᱧᱟᱢ ᱠᱟᱫᱟ? ᱛᱚ ᱢᱟᱧ ᱢᱮᱛᱟᱣᱟᱭ ᱠᱟᱱᱟ ᱡᱮ ᱤᱧ ᱫᱚ ᱱᱚᱣᱟ ᱫᱚ ᱫᱚᱦᱚ ᱯᱚᱭᱥᱟ ᱠᱟᱱ ᱛᱤᱧᱟᱹ, ᱛᱤᱞᱮ ᱛᱤᱞᱤᱧ ᱡᱚᱢᱟᱣ ᱟᱠᱟᱫ ᱛᱟᱦᱮᱸᱫ, ᱡᱟᱦᱟᱸ ᱯᱚᱭᱥᱟ ᱯᱮ ᱤᱢᱟᱹᱧ ᱛᱟᱦᱮᱸᱫ ᱚᱱᱟ ᱠᱚ ᱵᱟᱝ, ᱢᱟᱱᱮ ᱤᱧᱟᱹᱜ ᱡᱚᱢ ᱵᱟᱧᱪᱟᱣ ᱠᱟᱛᱮ ᱚᱱᱟ ᱠᱚᱧ ᱢᱟᱱᱮ ᱡᱚᱢᱟ ᱫᱚᱦᱚ ᱞᱤᱫᱟᱹᱧ, ᱫᱮᱱ ᱚᱱᱟ ᱠᱚᱧ ᱦᱟᱛᱟᱣ ᱞᱮᱫᱟ᱾ ᱛᱚ ᱢᱟ ᱮᱢ ᱯᱚᱨᱮ ᱦᱚᱯᱚᱱ ᱴᱟ ᱞᱟᱹᱜᱤᱫ ᱢᱤᱫᱴᱟᱝ ᱥᱳᱭᱮᱴᱟᱨ ᱤᱧ ᱟᱹᱜᱩ ᱞᱮᱫᱟ᱾ ᱱᱩᱭ ᱫᱚ ᱦᱩᱭᱩᱜ ᱠᱟᱱᱟ ᱤᱧ ᱦᱚᱯᱚᱱ ᱴᱤ, ᱢᱮᱱᱫᱚ ᱤᱧ ᱵᱟᱵᱟ ᱟᱡ ᱦᱟᱛᱚᱢ, ᱢᱟᱱᱮ ᱤᱧ ᱫᱟᱫᱩ ᱨᱮᱱ ᱵᱚᱭᱦᱟ ᱠᱩᱲᱤ᱾ ᱛᱚ ᱩᱱᱤ ᱞᱟᱹᱜᱤᱫ ᱥᱳᱭᱮᱴᱟᱨ ᱤᱧ ᱟᱹᱜᱩ ᱞᱮᱫᱟ᱾ ᱛᱚ ᱩᱱᱤᱧ ᱮᱢᱟᱭ ᱠᱟᱱᱟ᱾ ᱟᱨ ᱨᱟᱵᱟᱝ ᱡᱮᱦᱮᱛᱩ ᱛᱟᱵᱚᱜ ᱠᱟᱱᱟ, ᱚᱱᱟ ᱦᱚᱛᱮᱡ ᱛᱤᱧ ᱢᱮᱛᱟᱭ ᱠᱟᱱᱟ ᱛᱟᱲᱟᱛᱟᱲᱤ ᱦᱟᱛᱟᱣ ᱢᱮ ᱟᱨ ᱦᱚᱨᱚᱜ ᱠᱟᱜ ᱢᱮ ᱟᱨᱠᱤ᱾ ᱛᱚ ᱢᱤᱫᱴᱟᱝ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱱᱚᱣᱟ ᱥᱳᱭᱮᱴᱟᱨ ᱫᱚ ᱠᱷᱩᱵᱮᱭ ᱵᱚᱲᱚᱜ ᱠᱟᱱᱟ᱾ ᱮᱠᱪᱩᱭᱮᱞᱤ ᱵᱟᱨᱭᱟ ᱥᱳᱭᱮᱴᱟᱨ ᱛᱟᱦᱮᱸ ᱠᱟᱱᱟ, ᱚᱱᱟᱨᱮ ᱢᱤᱫᱴᱟᱝ ᱫᱚ ᱯᱟᱞᱴᱟᱣ ᱠᱟᱱᱟ, ᱟᱨ ᱢᱤᱫᱴᱟᱝ ᱡᱟᱦᱟᱸ ᱥᱳᱭᱮᱴᱟᱨ ᱛᱟᱦᱮᱸ ᱠᱟᱱᱟ, ᱚᱱᱟ ᱫᱚ ᱱᱩᱭᱟᱜ ᱥᱟᱭᱤᱡᱽ ᱨᱮᱱᱟᱜ ᱛᱟᱦᱮᱸ ᱠᱟᱱᱟ, ᱠᱤᱱᱛᱩ ᱚᱱᱟ ᱫᱚ ᱟᱨ ᱢᱤᱫ ᱦᱚᱲ ᱴᱷᱮᱱ ᱪᱟᱞᱟᱣ ᱠᱟᱱᱟ᱾ ᱛᱚ ᱡᱟᱠ ᱜᱮ ᱱᱤᱛᱚᱜ ᱢᱟᱱᱮ ᱵᱚᱫᱞᱟ ᱵᱚᱫᱞᱤ ᱠᱟᱱᱟ ᱟᱨᱠᱤ᱾ ᱛᱚ ᱢᱮᱛᱟᱭ ᱠᱟᱹᱱᱟᱹᱧ, "ᱱᱚᱣᱟ ᱜᱮ ᱦᱚᱨᱚᱜ ᱠᱟᱜ ᱢᱮ, ᱵᱟᱝ ᱫᱚᱢᱮ ᱫᱚ ᱵᱟᱝ ᱢᱟᱨᱟᱝᱚᱜ ᱛᱟᱢᱟ ᱢᱟ ᱦᱟᱸᱜ᱾" ᱛᱚ ᱦᱚᱯᱚᱱ ᱴᱤ ᱦᱚᱸ ᱫᱚᱢᱮ ᱠᱩᱥᱤᱭᱮᱱᱟᱭ ᱡᱮ ᱦᱟᱛᱟᱣ ᱟᱹᱫᱤᱧᱟᱢ, ᱵᱷᱟᱜᱮ ᱠᱟᱛᱷᱟ᱾ ᱛᱟᱨᱯᱚᱨᱮ ᱡᱚᱛᱚ ᱠᱤᱪᱷᱩ ᱮᱢ ᱪᱟᱵᱟ ᱯᱚᱨᱮ ᱫᱤᱫᱤ ᱟᱹᱰᱤ ᱫᱤᱱ ᱨᱮ ᱵᱮᱫᱽᱱᱟᱭ ᱟᱹᱜᱩ ᱞᱮᱫᱟ, ᱰᱟᱹᱞᱤᱢ᱾ ᱛᱚ ᱚᱱᱟᱜᱮ ᱨᱚᱦᱚᱲ ᱠᱟᱱ ᱛᱟᱦᱮᱸᱫ, ᱛᱚ ᱢᱟᱭ ᱞᱟᱹᱭᱫᱟ, "ᱱᱚᱣᱟ ᱜᱮ ᱡᱚᱢ ᱠᱟᱜ ᱵᱤᱱ᱾" ᱛᱚ ᱢᱟᱭ ᱪᱷᱟᱲᱟᱣ ᱟᱹᱞᱤᱧ ᱠᱟᱱ ᱛᱟᱦᱮᱸᱫ, ᱤᱧ ᱟᱨ ᱵᱟᱹᱵᱩ᱾ ᱛᱚ ᱚᱱᱟ ᱠᱚ ᱡᱚᱢ ᱵᱟᱲᱟ ᱠᱟᱛᱮ ᱟᱞᱮ ᱫᱚᱞᱮ ᱪᱟᱞᱟᱣ ᱞᱮᱱᱟᱞᱮ ᱛᱩᱲᱤ ᱛᱩᱫ ᱟᱨᱠᱤ᱾ ᱛᱚ ᱱᱤᱛᱚᱜ ᱫᱚ ᱛᱩᱲᱤ ᱛᱩᱫ ᱠᱷᱚᱱᱟᱜ ᱞᱮ ᱨᱩᱣᱟᱹᱲ ᱠᱟᱱᱟᱞᱮ᱾ ᱟᱨ ᱦᱟᱹᱱᱤ ᱢᱟ ᱟᱨ ᱵᱷᱟᱭ ᱛᱟᱹᱠᱤᱱ ᱫᱚ ᱛᱩᱲᱤ ᱫᱤᱯᱤᱞ ᱠᱟᱛᱮ ᱠᱤᱱ ᱢᱟᱲᱟᱝ ᱠᱟᱱᱟ, ᱟᱨ ᱤᱧ ᱫᱚ ᱢᱤᱫᱴᱮᱱ ᱫᱷᱟᱢᱟ ᱠᱚ ᱥᱟᱵ ᱠᱟᱫᱤᱧᱟ ᱠᱚ, ᱚᱱᱟ ᱥᱟᱵ ᱠᱟᱛᱮ ᱜᱤᱧ ᱪᱟᱞᱟᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱟᱞᱮ ᱥᱮᱱᱟᱜ ᱡᱟᱭᱜᱟ ᱠᱷᱚᱨᱟ ᱠᱷᱚᱨᱟ ᱟᱨᱠᱤ᱾ ᱛᱟᱨᱯᱚᱨ ᱚᱲᱟᱜ ᱦᱮᱡ ᱠᱟᱛᱮ ᱦᱚᱸᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱚᱛᱚ ᱡᱮᱰᱮᱨ ᱨᱮ ᱫᱩᱲᱩᱵ ᱠᱟᱛᱮ ᱥᱤ ᱠᱚᱠᱚ ᱜᱚᱥᱮᱡᱚᱜ ᱠᱟᱱᱟ ᱠᱚ᱾ ᱟᱨ ᱦᱚᱸᱜᱼᱚᱭ ᱛᱟᱦᱞᱮ ᱟᱞᱮᱭᱟᱜ ᱠᱩᱞᱦᱤ, ᱦᱩᱲᱩ ᱠᱚᱠᱚ ᱛᱟᱥᱮ ᱠᱟᱫᱟ ᱠᱚ ᱡᱚᱛᱚ ᱦᱚᱲ, ᱟᱹᱰᱤ ᱢᱚᱡᱽ᱾ ᱫᱮᱱ ᱛᱩᱯᱩ ᱵᱟᱲᱟᱭᱮᱱᱟᱹᱧ, ᱛᱩᱯᱩ ᱵᱟᱲᱟ ᱠᱟᱛᱮ ᱫᱚ ᱫᱟᱠᱟ ᱩᱛᱩ ᱨᱤᱧ ᱫᱷᱩᱨᱟᱹᱣ ᱮᱱᱟ᱾ ᱟᱨ ᱢᱟ ᱫᱚᱭ ᱛᱩᱯᱩ ᱵᱟᱲᱟᱜ ᱠᱟᱱᱟ᱾ ᱛᱚ ᱛᱮᱦᱮᱧ ᱥᱚᱵᱽᱡᱤ ᱞᱮ ᱵᱮᱱᱟᱣ ᱞᱮᱫᱟᱞᱮ ᱟᱨ ᱫᱟᱠᱟ, ᱟᱨ ᱤᱧ ᱟᱹᱰᱤ ᱫᱤᱱ ᱠᱷᱚᱱᱟᱜ ᱱᱤᱢ ᱪᱷᱤᱴᱠᱤ ᱫᱚᱢᱮ ᱡᱚᱢ ᱥᱟᱱᱟᱧ ᱠᱟᱱ ᱛᱟᱦᱮᱸᱫ, ᱛᱚ ᱱᱤᱢ ᱞᱮ ᱪᱷᱤᱴᱠᱤ ᱞᱮᱫᱟ᱾ ᱱᱤᱢ ᱪᱷᱤᱴᱠᱤ, ᱵᱮᱸᱜᱟᱲ, ᱟᱹᱞᱩ, ᱴᱚᱢᱮᱴᱳ, ᱢᱟᱞᱦᱟᱱ ᱠᱚ ᱢᱮᱥᱟ ᱠᱟᱛᱮ ᱢᱤᱫᱴᱮᱱ ᱥᱚᱵᱽᱡᱤ ᱟᱨ ᱟᱹᱞᱩ ᱥᱮᱫᱽᱫᱚ᱾ ᱤᱧ ᱫᱚ ᱱᱚᱣᱟ ᱠᱚᱜᱮ ᱡᱚᱢ ᱜᱤᱧ ᱠᱩᱥᱤᱭᱟᱜ ᱠᱟᱱᱟ ᱱᱤᱛᱚᱜ ᱫᱚ ᱟᱨᱠᱤ᱾ ᱫᱮᱱ ᱟᱸᱡᱤᱨ ᱵᱟᱵᱞᱩ ᱫᱟ ᱛᱟᱠᱚᱣᱟᱜ ᱤᱧ ᱛᱤᱭᱳᱜ ᱟᱹᱜᱩ ᱞᱮᱫᱟ, ᱛᱚ ᱚᱱᱟᱜᱮ ᱵᱩᱞᱩᱝ ᱟᱨ ᱢᱟᱹᱨᱤᱪ ᱢᱟᱠᱷᱟᱣ ᱠᱟᱛᱮ ᱡᱚᱢᱤᱧ ᱫᱷᱩᱨᱟᱹᱣ ᱟᱠᱟᱱ ᱛᱟᱦᱮᱸᱫ᱾ ᱤᱧᱟᱹᱜ ᱞᱟᱦᱟᱨᱮ ᱦᱚᱯᱚᱱ ᱴᱟ ᱫᱟᱠᱟᱭ ᱡᱚᱢ ᱮᱫᱟ, ᱟᱨ ᱢᱟ ᱫᱚ ᱡᱟᱹᱯᱤᱫ ᱟᱠᱟᱫᱟ, ᱚᱱᱟ ᱦᱚᱛᱮᱡ ᱛᱮᱜᱮ ᱟᱸᱡᱤᱨᱤᱧ ᱡᱚᱢ ᱫᱟᱲᱮᱭᱟᱜ ᱠᱟᱱᱟ ᱫᱟᱠᱟ ᱡᱚᱢ ᱠᱟᱛᱮ, ᱵᱟᱠᱷᱟᱱ ᱢᱟ ᱫᱚ ᱯᱨᱚᱪᱚᱱᱰᱚ ᱮᱜᱮᱨ ᱠᱤᱧᱟ᱾ ᱫᱮᱱ ᱵᱤᱠᱮᱞ ᱵᱮᱞᱟ ᱠᱟᱹᱴᱤᱡ ᱫᱟᱬᱟᱱ ᱞᱮ ᱩᱰᱩᱠ ᱠᱟᱱ ᱛᱟᱦᱮᱸᱫ, ᱫᱟᱬᱟᱱ ᱵᱚᱞᱛᱮ ᱰᱟᱝᱨᱤ ᱜᱩᱯᱤ ᱟᱨᱠᱤ᱾ ᱟᱨ ᱤᱧ ᱫᱚ ᱰᱟᱝᱨᱤ ᱜᱩᱯᱤ ᱫᱚᱢᱮᱧ ᱠᱩᱥᱤᱭᱟᱜ ᱜᱮᱭᱟ᱾ ᱛᱚ ᱟᱯᱮ ᱧᱮᱞ ᱫᱟᱲᱮᱭᱟᱜ ᱠᱟᱱ ᱜᱮᱭᱟ ᱛᱩᱲᱤ ᱵᱟᱲᱜᱮ ᱠᱟᱹᱴᱤᱡ ᱫᱚ, ᱢᱟᱱᱮ ᱚᱱᱟ ᱡᱚ ᱠᱚᱫᱚ ᱡᱚ ᱠᱟᱱᱟ ᱟᱨᱠᱤ, ᱵᱟᱦᱟ ᱫᱚ ᱪᱟᱵᱟ ᱟᱠᱟᱱᱟ᱾ ᱟᱨ ᱱᱩᱭ ᱜᱟᱹᱭ ᱯᱮ ᱧᱮᱞ ᱫᱟᱲᱮᱭᱟᱭ ᱠᱟᱱ ᱜᱮᱭᱟ, ᱱᱩᱭ ᱜᱟᱹᱭ ᱫᱚ ᱫᱚᱢᱮ ᱨᱚᱨᱚᱜ ᱟᱭ, ᱚᱱᱟ ᱦᱚᱛᱮᱡ ᱛᱮ ᱢᱟ ᱫᱚᱭ ᱥᱟᱵ ᱠᱟᱫᱮᱭᱟ᱾ ᱟᱨ ᱢᱟᱱᱮ ᱤᱧ ᱫᱚ ᱫᱚᱢᱮ ᱨᱚᱜᱤᱧ ᱜᱮᱭᱟ ᱟᱨᱠᱤ, ᱚᱱᱟᱛᱮ ᱤᱧ ᱫᱚ ᱵᱟᱹᱧ ᱜᱩᱯᱤ ᱵᱟᱲᱟᱭ ᱜᱮᱭᱟ ᱩᱱᱤ ᱫᱚ᱾ ᱟᱫᱚ ᱮᱱᱛᱮ ᱨᱮᱦᱚᱸ ᱢᱟ ᱥᱟᱞᱟᱜ ᱤᱧ ᱦᱮᱡ ᱟᱠᱟᱱᱟ ᱜᱩᱯᱤ᱾ ᱟᱨ ᱵᱷᱟᱭ ᱱᱚᱛᱮ ᱫᱚ ᱮᱱᱮᱡ ᱮᱫᱟᱭ, ᱮᱱᱮᱡ ᱦᱚᱪᱚᱭᱮ ᱠᱟᱱ ᱛᱟᱦᱮᱸᱧ ᱡᱮ, "ᱢᱟ, ᱢᱟ, ᱢᱤᱫᱴᱟᱝ ᱮᱱᱮᱡ ᱢᱮ᱾" ᱫᱮᱱ ᱧᱤᱫᱟᱹ ᱵᱮᱲᱟ ᱯᱤᱴᱷᱟᱹ ᱞᱮᱫᱟᱞᱮ, ᱥᱩᱡᱤ ᱨᱮᱱᱟᱜ, ᱥᱩᱡᱤ, ᱵᱟᱫᱟᱢ, ᱜᱩᱲ ᱠᱚ ᱪᱮᱫ ᱠᱚ ᱢᱮᱥᱟ ᱠᱟᱛᱮ ᱠᱤ ᱢᱟᱭ ᱯᱤᱴᱷᱟᱹ ᱟᱹᱫᱤᱧ ᱛᱟᱦᱮᱸᱫ, ᱠᱟᱨᱚᱱ ᱤᱧ ᱫᱚ ᱟᱹᱰᱤ ᱫᱤᱱ ᱯᱤᱴᱷᱟᱹ ᱠᱚ ᱵᱟᱹᱧ ᱡᱚᱢ ᱟᱠᱟᱫ ᱛᱟᱦᱮᱸᱫ ᱛᱚ, ᱟᱨ ᱥᱟᱠᱨᱟᱛ ᱨᱮᱦᱚᱸ ᱵᱟᱹᱧ ᱦᱮᱡ ᱫᱟᱲᱮ ᱟᱠᱟᱫ ᱛᱟᱦᱮᱸᱧ ᱚᱲᱟᱜ᱾ ᱛᱚ ᱚᱱᱟ ᱦᱚᱛᱮᱡ ᱛᱮ ᱢᱟ ᱯᱤᱴᱷᱟᱹ ᱟᱹᱫᱤᱧ ᱛᱟᱦᱮᱸᱫ, ᱢᱟᱱᱮ ᱪᱮᱫ ᱠᱚ ᱞᱟᱹᱭᱟ, ᱢᱮᱛᱟᱣᱫᱤᱧ ᱛᱟᱦᱮᱸᱫ ᱟᱨᱠᱤ ᱡᱮ, "ᱦᱤᱡᱩᱜ ᱢᱮ, ᱤᱧ ᱯᱤᱴᱷᱟᱹ ᱟᱢᱟ᱾" ᱛᱚ ᱟᱛᱮ ᱢᱟᱭ ᱯᱤᱴᱷᱟᱹ ᱟᱹᱫᱤᱧᱟ, ᱟᱨ ᱡᱟᱦᱟᱸ ᱱᱚᱡᱚᱨ ᱟᱞᱚ ᱞᱟᱜᱟᱜ ᱢᱟ ᱚᱱᱟ ᱞᱟᱹᱜᱤᱫ ᱦᱚᱯᱚᱱ ᱴᱟᱭ ᱵᱚᱸᱜᱟ ᱠᱮᱫᱟ᱾ ᱟᱨ ᱱᱚᱰᱮ ᱢᱟ ᱫᱚᱭ ᱢᱟᱱᱮ ᱫᱩᱞ ᱡᱟᱣᱨᱟᱭᱮᱫ ᱛᱟᱦᱮᱸᱜᱼᱟ, ᱟᱨ ᱦᱚᱯᱚᱱᱴᱟ ᱫᱚ ᱪᱷᱟᱠᱱᱟ, ᱢᱟᱱᱮ ᱪᱷᱟᱠᱱᱟ ᱛᱮ ᱪᱷᱟᱠᱟᱣᱮᱫ ᱛᱟᱦᱮᱸᱜ ᱟᱨᱠᱤ᱾ ᱫᱮᱱ ᱯᱤᱴᱷᱟᱹ ᱦᱩᱭᱱᱟ, ᱟᱨ ᱤᱧ ᱟᱨ ᱵᱷᱟᱭ ᱫᱚ ᱯᱤᱴᱷᱟᱹ ᱡᱚᱢ ᱞᱤᱧ ᱫᱷᱩᱨᱟᱹᱣ ᱠᱟᱱᱟᱞᱤᱧ᱾ ᱱᱚᱜᱼᱚᱭ ᱛᱚᱨᱟ ᱵᱷᱟᱭ ᱫᱚ ᱮᱠᱫᱚᱢ ᱯᱩᱨᱟᱹ ᱟᱞᱮ ᱨᱮᱱ ᱨᱟᱡᱟ ᱢᱚᱦᱟᱨᱟᱡᱟ ᱠᱚ ᱞᱮᱠᱟ ᱡᱚᱢᱮ ᱫᱷᱩᱨᱟᱹᱣ ᱠᱟᱱᱟ᱾ ᱛᱚ ᱤᱧ ᱫᱚ ᱠᱷᱩᱵ ᱮᱠᱴᱟ ᱥᱩᱡᱤ ᱯᱤᱴᱷᱟᱹ ᱫᱚ ᱵᱟᱹᱧ ᱠᱩᱥᱤᱭᱟᱜ ᱜᱮᱭᱟ, ᱛᱚᱵᱮ ᱮᱱᱛᱮ ᱨᱮᱦᱚᱸ ᱟᱹᱰᱤ ᱫᱤᱱ ᱯᱚᱨ ᱡᱚᱢ ᱛᱚ ᱠᱩᱥᱤ, ᱢᱟᱱᱮ ᱠᱩᱥᱤ ᱟᱹᱭᱠᱟᱹᱜ ᱠᱟᱱ ᱜᱮᱭᱟ ᱟᱨᱠᱤ, ᱩᱱᱟᱹᱜ ᱫᱤᱱ ᱯᱚᱨ ᱡᱚᱢ᱾ ᱟᱨ ᱯᱮ ᱧᱮᱞ ᱫᱟᱲᱮᱭᱟᱹᱧ ᱠᱟᱱ ᱜᱮᱭᱟ ᱪᱮᱫᱠᱟ ᱵᱩᱲᱦᱤ ᱦᱚᱲ ᱞᱮᱠᱟᱧ ᱩᱭᱩ ᱠᱟᱱᱟ᱾ ᱛᱚᱢ ᱪᱤᱠᱟᱹᱭᱟ ᱱᱚᱝᱠᱟ ᱜᱮ᱾ ᱛᱚ ᱪᱚᱞᱚ ᱛᱮᱦᱮᱧᱟᱜ ᱵᱷᱞᱚᱜ ᱫᱚ ᱱᱚᱰᱮ ᱦᱟᱹᱵᱤᱡ ᱜᱮ, ᱡᱚᱛᱚ ᱦᱚᱲ ᱜᱮ ᱡᱚᱦᱟᱨ᱾